ᱦᱮᱸ, ᱟᱫᱚ ᱡᱚᱦᱟᱨ ᱜᱮ ᱜᱤᱫᱽᱨᱟᱹ ᱠᱚ, ᱟᱞᱮ ᱪᱮᱱᱮᱞ ᱨᱮ ᱟᱹᱛᱩ ᱥᱟᱵᱥᱠᱨᱟᱭᱤᱵ ᱛᱟᱵᱚᱱ ᱯᱮ᱾ ᱛᱮᱦᱮᱧ ᱟᱵᱟᱨ ᱞᱮ ᱪᱟᱞᱟᱜ ᱠᱟᱱᱟ ᱞᱚᱴᱟᱨᱤ ᱦᱟᱛᱟᱣ᱾ ᱠᱤᱱᱛᱩ ᱛᱤᱦᱤᱧ ᱫᱚ ᱢᱤᱫᱴᱟᱝ ᱱᱟᱣᱟ ᱦᱚᱲ ᱟᱵᱚ ᱛᱟᱞᱟᱨᱮ ᱥᱚᱦᱚᱨ ᱥᱮᱴᱮᱨ ᱠᱟᱱᱟᱭ᱾ ᱦᱳᱭ᱾ ᱱᱩᱭ ᱟᱵᱚᱨᱮᱱ ᱢᱟᱹᱡᱷᱤ ᱵᱟᱵᱟ᱾ ᱦᱳᱭ, ᱧᱮᱞ ᱴᱷᱤᱠᱮ ᱠᱟᱱᱟ ᱯᱮ? ᱢᱟᱹᱡᱷᱤ ᱵᱟᱵᱟ ᱦᱮᱸ, ᱥᱮᱴᱮᱨ ᱠᱟᱱᱟ᱾ ᱢᱟᱱᱮ ᱠᱟᱛᱷᱟ ᱫᱚ ᱦᱩᱭᱱᱟ ᱡᱮ ᱟᱞᱮ ᱫᱚ ᱫᱤᱱᱟᱹᱢ ᱞᱮ ᱠᱟᱴᱟᱣ ᱮᱫᱟ ᱴᱤᱠᱤᱴ, ᱢᱮᱱᱠᱷᱟᱱ ᱵᱟᱞᱮ ᱧᱟᱢ ᱮᱫᱟ᱾ ᱛᱚ ᱟᱞᱮ ᱪᱤᱱᱛᱟᱹ ᱠᱮᱫᱟ ᱡᱮ ᱠᱷᱟᱹᱞᱤ ᱟᱞᱮᱭᱟᱜ ᱜᱮ ᱞᱚᱥ ᱪᱮᱫᱟᱜ ᱪᱟᱞᱟᱜᱼᱟ? ᱦᱮᱸ᱾ ᱥᱟᱶᱛᱮ ᱟᱨᱦᱚᱸ ᱱᱟᱣᱟ ᱦᱚᱲᱟᱜ ᱦᱚᱸ ᱞᱚᱥ ᱪᱟᱞᱟᱜ ᱦᱩᱭᱩᱜᱼᱟ᱾ ᱟᱵᱚᱨᱮᱱ ᱜᱚᱱᱱᱚᱢᱟᱱᱱᱚ ᱵᱮᱠᱛᱤ᱾ ᱠᱷᱟᱡ ᱫᱚ ᱛᱟᱦᱚᱞᱮ ᱢᱚᱱᱨᱮ ᱛᱷᱚᱲᱟ ᱜᱟᱱ ᱟᱨᱠᱤ ᱫᱟᱭᱟ ᱟᱞᱮ ᱯᱮ, ᱜᱚᱲᱚ ᱟᱞᱮ ᱯᱮ, ᱡᱮᱱᱚ ᱞᱮ ᱧᱟᱢ, ᱪᱮᱥᱴᱟ ᱨᱮ ᱢᱮᱱᱟᱜ ᱞᱮᱭᱟ᱾ ᱦᱮᱸ᱾ ᱛᱚ ᱚᱱᱠᱟ ᱜᱮ ᱟᱨᱠᱤ ᱪᱟᱞᱟᱜ ᱠᱟᱱᱟᱞᱮ᱾ ᱛᱮᱦᱮᱧ ᱵᱚᱞᱮ ᱢᱮᱱᱟᱜᱼᱟ 11 ᱞᱟᱠᱷ ᱴᱟᱠᱟ ᱯᱷᱟᱥᱴ ᱯᱨᱟᱭᱤᱡᱽ᱾ ᱵᱟᱝᱠᱷᱟᱡ ᱯᱤᱠᱟᱯ᱾ ᱯᱤᱠᱟᱯ ᱫᱚ ᱚᱠᱚᱭ ᱦᱟᱛᱟᱣᱟ? ᱜᱚᱜ ᱟᱹᱜᱩᱭᱟ᱾ ᱱᱮ ᱦᱚᱲ ᱫᱚ ᱯᱟᱭᱥᱟ ᱱᱤᱭᱮ ᱜᱮ ᱡᱚᱛᱚ᱾ ᱴᱟᱠᱟᱨ ᱩᱯᱚᱨ ᱠᱤᱪᱷᱩ ᱱᱟᱭ ᱵᱷᱟᱭ᱾ ᱦᱮᱸ, ᱯᱤᱠᱟᱯ ᱵᱟᱵᱚᱱ ᱦᱟᱛᱟᱣᱟ᱾ ᱦᱮᱸ᱾ ᱟᱵᱚ ᱫᱚ᱾ ᱯᱤᱠᱟᱯ ᱠᱟᱛᱷᱟ ᱦᱟᱛᱟᱣ ᱠᱟᱛᱮ ᱩᱲᱤᱭᱟᱜ ᱠᱷᱟᱹᱞᱤ ᱰᱟᱦᱟᱨ ᱨᱮ ᱜᱚᱡᱚᱜ ᱵᱩᱫᱽᱫᱷᱤ᱾ ᱟᱨ ᱴᱟᱠᱟᱢ ᱦᱟᱛᱟᱣ ᱞᱮᱠᱷᱟᱡ ᱚᱠᱟᱨᱮᱢ ᱢᱮᱱᱟ ᱚᱸᱰᱮ ᱜᱮᱢ ᱜᱚᱡᱚᱜᱼᱟ᱾ ᱯᱟᱹᱣᱨᱟᱹ ᱧᱩ ᱛᱮᱢ ᱜᱚᱡ᱾ ᱞᱟᱭᱤᱵᱷ ᱨᱮ ᱵᱟᱢ ᱧᱮᱞ ᱫᱟ ᱯᱷᱳᱱ ᱨᱮ ᱠᱚ᱾ ᱟᱫᱚ ᱚᱱᱟᱜᱮ ᱵᱚᱞᱮ ᱟᱨᱠᱤ ᱛᱮᱦᱮᱧ ᱪᱮᱫ ᱪᱮᱠᱟᱜ ᱠᱟᱱᱟ, ᱪᱮᱫ ᱦᱩᱭᱩᱜᱼᱟ᱾ ᱮᱭ᱾ ᱟᱨ ᱛᱮᱦᱮᱧ ᱦᱚᱸ ᱤᱧ ᱫᱚ ᱵᱟᱹᱧ ᱦᱟᱛᱟᱣᱟ, ᱠᱟᱨᱚᱱ ᱤᱧᱟᱹᱜ ᱨᱟᱥᱤ ᱵᱚᱞ ᱤᱧ ᱧᱮᱞ ᱠᱟᱫᱟ, ᱤᱧᱟᱹᱜ ᱨᱟᱥᱤ ᱵᱚᱞ ᱨᱮᱫᱚ ᱪᱮᱫ ᱦᱚᱸ ᱵᱟᱹᱱᱩᱜᱼᱟ, ᱚᱱᱟᱛᱮ ᱤᱧ ᱫᱚ ᱵᱟᱹᱧ ᱦᱟᱛᱟᱣᱟ᱾ कुत्ता राशि। हो गया मेरे सब कुत्ता राशि। वाह। ये तो ठीक है, ठीक है। ᱢᱟ ᱛᱚᱵᱮ, ᱦᱟᱱᱛᱮ ᱥᱮᱱ ᱵᱟᱲᱟ ᱠᱟᱛᱮ ᱦᱟᱸᱜ ᱴᱤᱠᱤᱴ ᱦᱟᱛᱟᱣ ᱵᱟᱲᱟ ᱠᱟᱛᱮ ᱯᱚᱨᱮ ᱦᱟᱸᱜ ᱡᱩᱫᱤ ᱵᱚᱱ ᱧᱟᱢ ᱠᱷᱟᱡ᱾ ᱪᱮᱫ ᱮᱢ ᱧᱟᱢᱟ? ᱡᱩᱫᱤ ᱞᱮ ᱧᱟᱢ ᱠᱷᱟᱡ, ᱛᱟᱦᱚᱞᱮ ᱚᱱᱟ ᱴᱤᱠᱤᱴ ᱧᱟᱢᱚᱜ ᱜᱮᱭᱟ᱾ ᱠᱮᱵᱚᱞ ᱛᱤᱱᱟᱹᱜ ᱵᱟᱡᱟᱜ ᱠᱟᱱᱟ? ᱟᱹᱰᱤ ᱪᱚᱭ ᱜᱮᱭᱟ ᱠᱟᱛᱷᱟ᱾ 9ᱴᱟ ᱞᱟᱦᱟ ᱵᱟᱠᱚ ᱤᱫᱤᱭᱟ ᱜᱟᱹᱰᱤ᱾ ᱱᱩᱭ ᱢᱮᱱᱫᱟᱭ ᱡᱮ ᱵᱚᱱᱫᱚ ᱠᱟᱫᱟᱭ ᱵᱚᱞᱮ, ᱵᱚᱱᱫᱚ᱾ ᱢᱮᱱ ᱜᱮᱭᱟ ᱠᱚ ᱚᱱᱠᱟ ᱫᱚ᱾ ᱫᱟᱠᱚ᱾ ᱚᱱᱟᱛᱮ ᱵᱚᱞᱮ ᱵᱚᱱᱫᱚ᱾ ᱟᱨ ᱢᱮᱱᱟᱜ ᱜᱮᱭᱟ᱾ ᱤᱧ ᱪᱮᱛᱟᱱ ᱯᱟᱹᱛᱭᱟᱹᱣ ᱫᱚᱦᱚᱭ ᱵᱮᱱ᱾ ᱟᱪᱪᱷᱟ, ᱴᱷᱤᱠ ᱜᱮᱭᱟ᱾ ᱦᱮᱸ᱾ ᱡᱩᱫᱤ ᱵᱚᱱᱫᱚ ᱞᱮ ᱧᱟᱢ ᱠᱷᱟᱡ᱾ ᱛᱟᱦᱚᱞᱮ ᱪᱟ ᱵᱮᱱ ᱧᱩ ᱦᱚᱪᱚᱜᱼᱟ᱾ ᱧᱩᱛᱩᱢ ᱟᱢᱟᱜ ᱟᱜᱽᱨᱟ, ᱠᱤᱨᱤᱧ ᱟᱢᱟᱹᱧ ᱯᱟᱜᱽᱨᱟ᱾ ᱞᱮᱦᱮᱝᱜᱟ ᱜᱟᱛᱮ ᱞᱮᱦᱮᱝᱜᱟ ᱜᱮᱭᱟ, ᱠᱟᱞᱚᱢᱤᱧ ᱠᱤᱨᱤᱧᱟ᱾ ᱜᱟᱞᱟ ᱜᱟᱛᱮᱧ ᱠᱤᱨᱤᱧᱟᱢᱟ ᱵᱩᱨᱡᱽ ᱠᱷᱚᱞᱤᱯᱷᱟ᱾ ᱦᱟᱭ ᱦᱟᱭ ᱵᱩᱨᱡᱽ ᱠᱷᱚᱞᱤᱯᱷᱟ᱾ ᱦᱳᱭ, ᱦᱳᱭ, ᱵᱩᱨᱡᱽ ᱠᱷᱚᱞᱤᱯᱷᱟ᱾ ᱛᱚ, ᱛᱮᱦᱮᱧ ᱪᱮᱫ ᱪᱤᱠᱟᱹᱭᱮᱱᱟ? ᱢᱟᱱᱮ, ᱮᱱᱟᱱ ᱫᱚ ᱦᱩᱭᱩᱜ ᱠᱟᱱᱟ ᱡᱮ ᱜᱟᱡᱟᱲ ᱵᱚᱞᱮ, ᱵᱟᱡᱟᱨ ᱥᱮᱫ ᱞᱮ ᱪᱟᱞᱟᱜ ᱠᱟᱱ ᱛᱟᱦᱮᱱᱟ ᱴᱤᱠᱤᱴ ᱦᱟᱛᱟᱣ᱾ ᱛᱚ, ᱪᱟᱞᱟᱜ ᱪᱟᱞᱟᱜ ᱛᱮ ᱰᱟᱦᱟᱨ ᱨᱮ ᱢᱤᱫᱴᱮᱡ ᱯᱩᱥᱤ ᱰᱟᱦᱟᱨ ᱨᱮ ᱜᱮᱫ ᱠᱮᱫ ᱛᱟᱞᱮᱭᱟ ᱟᱨᱠᱤ᱾ ᱢᱟᱱᱮ, ᱰᱟᱦᱟᱨ ᱛᱮ ᱯᱟᱨᱚᱢ ᱮᱱᱟ ᱟᱨᱠᱤ᱾ ᱚᱱᱟᱜᱮ ᱟᱨᱠᱤ, ᱚᱱᱟ ᱨᱮᱭᱟᱜ ᱥᱚᱝᱠᱮᱛ ᱫᱚ ᱦᱩᱭᱩᱜ ᱠᱟᱱᱟ ᱡᱮ ᱵᱤᱯᱚᱫᱽᱡᱚᱱᱚᱠ ᱥᱚᱝᱠᱮᱛ᱾ ᱛᱚ, ᱚᱱᱟ ᱠᱷᱟᱹᱛᱤᱨ ᱛᱮᱜᱮ ᱴᱤᱠᱤᱴ ᱫᱚ ᱵᱟᱞᱮ ᱧᱟᱢ ᱞᱮᱫᱟ ᱟᱨᱠᱤ, ᱴᱤᱠᱤᱴ ᱵᱟᱠᱚ ᱟᱹᱜᱩ ᱠᱟᱫᱟ ᱛᱮᱦᱮᱧ ᱦᱚᱸ᱾ ᱯᱩᱞᱤᱥ ᱠᱚ ᱵᱚᱞᱮ ᱚᱱᱛᱮ ᱰᱟᱦᱟᱨ ᱨᱮᱜᱮ ᱵᱚᱞᱮ ᱟᱴᱠᱟᱣᱮᱫ ᱠᱚᱣᱟ, ᱚᱱᱟᱛᱮ ᱴᱤᱠᱤᱴ ᱫᱚ ᱵᱟᱞᱮ ᱧᱟᱢ ᱞᱮᱫᱟ᱾ ᱚᱱᱟ ᱨᱟᱹᱥᱠᱟᱹ ᱛᱮ ᱱᱤᱛᱚᱜ ᱞᱮ ᱫᱩᱲᱩᱵ ᱵᱟᱲᱟ, ᱜᱤᱛᱤᱡ ᱵᱟᱲᱟ ᱟᱠᱟᱱᱟ᱾ ᱛᱚ, ᱟᱨ ᱡᱟᱹᱥᱛᱤ ᱠᱟᱛᱷᱟ ᱪᱮᱫ ᱤᱧ ᱢᱮᱱᱟ, ᱛᱮᱦᱮᱧᱟᱜ ᱵᱷᱞᱚᱜ ᱫᱚ ᱱᱚᱸᱰᱮ ᱜᱮ ᱪᱟᱵᱟᱭᱮᱱᱟ, ᱠᱟᱨᱚᱱ ᱞᱚᱴᱟᱨᱤ ᱢᱟ ᱦᱩᱭᱩᱜ ᱜᱮᱭᱟ, ᱠᱤᱱᱛᱩ ᱴᱤᱠᱤᱴ ᱡᱮ ᱵᱟᱹᱱᱩᱜ, ᱪᱤᱠᱟᱹᱭᱟᱢ ᱨᱮᱸᱜᱮᱡ ᱦᱚᱲ ᱫᱚ᱾ ᱢᱟ ᱛᱚᱵᱮ, ᱥᱮᱛᱟᱜ ᱡᱚᱦᱟᱨ᱾